ᱜᱚ ᱵᱟᱵᱟ ᱜᱤᱫᱽᱨᱟᱹ, ᱫᱮᱞᱟ ᱵᱚᱱ ᱢᱟᱹᱡᱷᱤ ᱛᱷᱟᱱ ᱥᱟᱯᱛᱟᱦᱤᱠ ᱵᱚᱸᱜᱟ ᱵᱩᱨᱩ ᱞᱟᱹᱜᱤᱫ᱾ ᱟᱛᱩ ᱨᱮ, ᱟᱛᱩ ᱨᱮ, ᱨᱩᱣᱟᱹ ᱦᱟᱹᱥᱩ ᱠᱚ, ᱨᱩᱣᱟᱹ ᱦᱟᱹᱥᱩ ᱠᱚ, ᱟᱞᱚᱢ, ᱟᱞᱚᱢ, ᱥᱤᱨᱡᱟᱹᱣ, ᱥᱤᱨᱡᱟᱹᱣ, ᱦᱚᱪᱚᱭᱟ, ᱦᱚᱪᱚᱭᱟ᱾ ᱡᱚᱦᱟᱨ᱾ ᱟᱹᱰᱤ ᱢᱚᱡᱽ᱾ ᱠᱩᱥᱤ ᱨᱟᱹᱡᱤ ᱛᱮ ᱛᱤᱦᱤᱧ ᱠᱷᱚᱱ ᱟᱞᱮ ᱥᱟᱯᱛᱟᱦᱤᱠ ᱢᱟᱹᱡᱷᱤ ᱛᱷᱟᱱ ᱨᱮ ᱯᱩᱡᱟᱹ ᱞᱮ ᱮᱦᱚᱵ ᱠᱮᱫᱟ᱾ ᱛᱤᱱᱟᱹᱜ ᱢᱚᱡᱽ ᱧᱮᱞᱚᱜ ᱠᱟᱱᱟ ᱱᱤᱛ᱾ ᱨᱟᱠᱟᱵ ᱧᱚᱜ ᱛᱟᱭ ᱢᱮ᱾ ᱵᱚᱸᱜᱟ ᱵᱩᱨᱩ ᱥᱚᱸᱜᱮ ᱫᱚ ᱰᱮᱸᱜᱟᱜ ᱟᱠᱚ ᱢᱟᱨᱟᱝ ᱵᱩᱨᱩ, ᱵᱩᱡᱷᱟᱹᱣ? ᱱᱚᱜᱼᱚ ᱱᱚᱝᱠᱟ ᱜᱮ ᱨᱳᱡᱽ ᱰᱮᱸᱜᱟ ᱦᱩᱭᱩᱜ ᱛᱟᱢᱟ᱾ ᱦᱮᱸ, ᱟᱹᱰᱤ ᱢᱚᱡᱽ ᱧᱮᱞᱚᱜ ᱠᱟᱱᱟᱭ ᱱᱤᱛ ᱫᱚ, ᱦᱤᱨᱳ ᱞᱮᱠᱟ ᱧᱮᱞᱚᱜ ᱠᱟᱱ ᱛᱟᱵᱚᱱᱟ᱾ ᱜᱚ ᱵᱟᱵᱟ ᱜᱤᱫᱽᱨᱟᱹ, ᱫᱮᱞᱟ ᱵᱚᱱ ᱢᱟᱹᱡᱷᱤ ᱛᱷᱟᱱ ᱥᱟᱯᱛᱟᱦᱤᱠ ᱵᱚᱸᱜᱟ ᱵᱩᱨᱩ ᱞᱟᱹᱜᱤᱫ᱾ ᱥᱟᱯᱛᱟᱦᱤᱠ ᱵᱚᱸᱜᱟ ᱵᱩᱨᱩ ᱞᱟᱹᱜᱤᱫ᱾ ᱜᱚᱜᱚ ᱵᱟᱵᱟ ᱜᱤᱫᱽᱨᱟᱹ, ᱫᱮᱞᱟ ᱵᱚᱱ ᱢᱟᱹᱡᱷᱤ ᱛᱷᱟᱱ ᱥᱟᱯᱛᱟᱦᱤᱠ ᱵᱚᱸᱜᱟ ᱵᱩᱨᱩ ᱞᱟᱹᱜᱤᱫ᱾ ᱫᱮᱞᱟ ᱵᱤᱴᱤ, ᱫᱮᱞᱟ ᱵᱤᱴᱤ, ᱥᱚᱢᱚᱭ ᱦᱩᱭᱱᱟ᱾ ᱵᱟᱵᱟ ᱜᱤᱫᱽᱨᱟᱹ, ᱫᱮᱞᱟ ᱵᱚᱱ ᱢᱟᱹᱡᱷᱤ ᱛᱷᱟᱱ ᱥᱟᱯᱛᱟᱦᱤᱠ ᱵᱚᱸᱜᱟ ᱵᱩᱨᱩ ᱯᱩᱡᱟᱹ ᱞᱟᱹᱜᱤᱫ᱾ ᱫᱮᱞᱟ ᱵᱚᱱ ᱯᱩᱡᱟᱹ ᱞᱟᱹᱜᱤᱫ᱾ ᱦᱮᱸ᱾ ᱫᱮᱞᱟ ᱵᱚᱱ ᱢᱟᱹᱡᱷᱤ ᱛᱷᱟᱱ ᱥᱟᱯᱛᱟᱦᱤᱠ ᱵᱚᱸᱜᱟ ᱵᱩᱨᱩ ᱯᱩᱡᱟᱹᱭ ᱞᱟᱹᱜᱤᱫ᱾ ᱜᱚᱜᱚ ᱵᱟᱵᱟ ᱜᱤᱫᱽᱨᱟᱹ, ᱫᱮᱞᱟ ᱵᱚᱱ ᱢᱟᱹᱡᱷᱤ ᱛᱷᱟᱱ ᱥᱟᱯᱛᱟᱦᱤᱠ ᱵᱚᱸᱜᱟ ᱵᱩᱨᱩ ᱯᱩᱡᱟᱹ ᱞᱟᱹᱜᱤᱫ᱾ ᱦᱤᱡᱩᱜ ᱢᱮ ᱵᱤᱴᱤ, ᱦᱤᱡᱩᱜ ᱢᱮ᱾ ᱰᱚᱵᱚᱜ ᱢᱮ᱾ ᱰᱚᱵᱚᱜ ᱢᱮ, ᱚᱛ ᱨᱮ, ᱚᱛ ᱨᱮ ᱰᱚᱵᱚᱜ ᱢᱮ᱾ ᱦᱟᱱᱛᱮ, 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 ᱢᱟᱹᱡᱷᱤ ᱛᱷᱟᱱ ᱠᱚᱭᱚᱜ ᱠᱟᱛᱮ᱾ ᱢᱟ, ᱰᱚᱵᱚᱜ ᱢᱮ, ᱰᱚᱵᱚᱜ ᱢᱮ, ᱦᱟᱱᱛᱮ ᱵᱚᱞᱚᱜ ᱢᱮ᱾ ᱦᱮᱸ, ᱦᱮᱸ᱾ ᱦᱮᱸ, ᱦᱟᱱᱛᱮ, ᱦᱟᱱᱛᱮ ᱞᱟᱭᱤᱱᱚᱜ ᱢᱮ᱾ ᱜᱤᱫᱽᱨᱟᱹ ᱠᱚ ᱞᱟᱹᱭ ᱟᱠᱚᱣᱟ ᱵᱚᱱ ᱛᱤ ᱡᱚᱲᱟᱣ ᱠᱟᱛᱮ ᱜᱮ᱾ ᱛᱤᱸᱜᱩ ᱫᱚ ᱵᱟᱝ᱾ ᱟᱹᱨᱩᱵ ᱞᱟᱵᱮᱱ᱾ ᱟᱨ ᱚᱸᱰᱮ ᱰᱚᱵᱚᱜ ᱠᱟᱛᱮ ᱵᱚᱞᱚᱜ ᱵᱮᱱ᱾ ᱩᱱᱠᱩ ᱞᱟᱦᱟ ᱨᱮᱜᱮ ᱫᱩᱲᱩᱵ ᱢᱮ, ᱩᱱᱠᱩ ᱞᱟᱦᱟ ᱨᱮᱜᱮ᱾ ᱩᱱᱠᱩ ᱞᱟᱦᱟ ᱨᱮᱜᱮ ᱦᱟᱸᱜ ᱞᱮ᱾ ᱵᱚᱸᱜᱟ ᱵᱩᱨᱩ ᱯᱩᱡᱟᱹ ᱛᱮᱦᱮᱧ ᱵᱚᱱ ᱮᱦᱚᱵ ᱠᱮᱫᱟ ᱱᱚᱰᱮ᱾ ᱥᱟᱯᱛᱟᱦᱤᱠ ᱢᱟᱹᱡᱷᱤ ᱛᱷᱟᱱ ᱵᱚᱸᱜᱟ ᱵᱩᱨᱩ᱾ ᱥᱟᱯᱛᱟᱦᱤᱠ ᱵᱚᱸᱜᱟ ᱵᱩᱨᱩ ᱯᱩᱡᱟᱹ᱾ ᱟᱫᱚ ᱱᱚᱣᱟ ᱵᱚᱸᱜᱟ ᱵᱩᱨᱩ ᱯᱩᱡᱟᱹ ᱨᱮ ᱟᱹᱰᱤ ᱟᱹᱰᱤ ᱥᱟᱨᱦᱟᱣ ᱟᱯᱮ ᱯᱟᱦᱟᱲᱯᱩᱨ ᱨᱮᱱ ᱢᱟᱹᱡᱷᱤ ᱵᱟᱵᱟ ᱟᱨ ᱱᱟᱭᱠᱮ ᱵᱟᱵᱟ ᱥᱮᱫ ᱠᱷᱚᱡ, ᱤᱧ ᱥᱮᱫ ᱠᱷᱚᱡ ᱟᱹᱰᱤ ᱟᱹᱰᱤ ᱥᱟᱨᱦᱟᱣ ᱟᱵᱮᱱ ᱜᱩᱱᱢᱟᱱᱤᱧ ᱪᱟᱞ ᱟᱵᱮᱱ ᱠᱟᱱᱟ᱾ ᱪᱮᱫᱟᱜ ᱡᱮ ᱱᱚᱣᱟ ᱵᱚᱸᱜᱟ ᱵᱩᱨᱩ ᱨᱮ ᱟᱵᱮᱱ ᱟᱹᱰᱤ ᱢᱟᱨᱟᱝ ᱭᱳᱜᱽᱫᱟᱱ ᱵᱮᱱ ᱫᱚᱦᱚ ᱠᱮᱫ ᱛᱮ ᱛᱤᱦᱤᱧ ᱫᱤᱱ ᱱᱮᱸᱰᱟ ᱠᱟᱛᱮ ᱱᱚᱜᱼᱚᱭ ᱛᱤᱦᱤᱧ ᱵᱚᱱ ᱥᱚᱦᱚᱨ ᱥᱮᱴᱮᱨ ᱮᱱᱟ᱾ ᱟᱨ ᱱᱚᱣᱟ ᱯᱩᱡᱟᱹ ᱨᱮ ᱟᱵᱚᱣᱟᱜ ᱛᱚᱱ ᱢᱚᱱ ᱫᱷᱚᱱ ᱛᱮ ᱟᱹᱰᱤ ᱠᱟᱡᱟᱠ ᱱᱚᱜᱼᱚᱭ ᱵᱚᱱ ᱜᱚᱲᱚ ᱥᱚᱦᱚᱫ ᱮᱱᱟ᱾ ᱟᱨ ᱱᱚᱣᱟ ᱯᱩᱡᱟᱹ ᱨᱮ ᱡᱩᱣᱟᱹᱱ ᱠᱚᱲᱟ ᱠᱚᱣᱟᱜ ᱦᱚᱸ ᱠᱩᱨᱩᱢᱩᱴᱩ ᱛᱟᱦᱮᱸ ᱞᱮᱱᱟ᱾ ᱟᱫᱚ ᱱᱚᱣᱟ ᱯᱩᱡᱟᱹ ᱨᱮ ᱟᱵᱚ ᱢᱤᱫ ᱢᱚᱱ ᱛᱮ ᱟᱵᱚ, ᱱᱚᱣᱟ ᱠᱟᱱ ᱛᱟᱵᱚᱱ ᱜᱮᱭᱟ ᱟᱵᱚ ᱟᱹᱫᱤᱵᱟᱹᱥᱤᱭᱟᱜ ᱫᱚ ᱫᱷᱚᱨᱚᱢ ᱜᱟᱲ ᱫᱚ ᱱᱚᱣᱟ ᱢᱟᱹᱡᱷᱤ ᱛᱷᱟᱱ ᱜᱮ, ᱡᱟᱦᱮᱨ ᱛᱷᱟᱱ ᱜᱮ᱾ ᱟᱫᱚ ᱱᱚᱰᱮ ᱨᱮᱱ ᱵᱚᱸᱜᱟ ᱵᱩᱨᱩ ᱴᱷᱮᱱ ᱜᱮ ᱟᱵᱚ ᱵᱚᱱ ᱜᱚᱰ ᱡᱚᱦᱟᱨᱚᱜᱼᱟ ᱟᱨ ᱵᱚᱱ ᱱᱮᱦᱚᱨᱚᱜᱼᱟ ᱟᱵᱚᱣᱟᱜ ᱥᱩᱠ ᱨᱮ, ᱫᱩᱠ ᱨᱮ ᱟᱨ ᱡᱚᱛᱚ ᱨᱮ ᱟᱵᱚ ᱱᱤᱨᱟᱹᱭ ᱥᱟᱯᱷᱟ ᱥᱟᱹᱯᱷᱤ ᱢᱚᱡᱽ ᱵᱚᱱ ᱛᱟᱦᱮᱱ ᱢᱟ, ᱚᱱᱟ ᱞᱟᱹᱜᱤᱫ ᱜᱮ ᱛᱮᱦᱮᱧ ᱥᱟᱯᱛᱟᱦᱤᱠ ᱵᱚᱸᱜᱟ ᱵᱩᱨᱩ ᱵᱚᱱ ᱮᱦᱚᱵ ᱟᱠᱟᱫᱟ᱾ ᱟᱫᱚ ᱢᱟ ᱡᱚᱛᱚ ᱦᱚᱲ ᱢᱤᱫ ᱢᱚᱱᱮ ᱛᱮ ᱟᱵᱚ ᱵᱚᱱ ᱠᱚᱭᱟ ᱢᱟᱨᱟᱝ ᱵᱩᱨᱩ ᱴᱷᱮᱱ, ᱢᱟᱹᱡᱷᱤ ᱦᱟᱲᱟᱢ, ᱢᱟᱹᱡᱷᱤ ᱵᱩᱲᱦᱤ, ᱜᱚᱜᱚ ᱴᱷᱮᱱ ᱟᱵᱚ ᱢᱤᱫ ᱢᱚᱱᱮ ᱛᱮ ᱟᱵᱚ ᱵᱚᱱ ᱠᱚᱭᱟ᱾ ᱟᱫᱚ ᱵᱟᱠᱷᱮᱲ ᱟᱵᱚᱱ ᱛᱚᱵᱮ ᱡᱚᱛᱚ ᱦᱚᱲ ᱢᱤᱫ ᱢᱚᱱᱮ ᱛᱮ᱾ ᱤᱧ ᱦᱟᱸᱜ ᱞᱟᱦᱟ ᱞᱟᱦᱟ ᱛᱮᱧ ᱵᱟᱠᱷᱮᱲ ᱤᱫᱤᱭᱟ ᱟᱨ ᱚᱱᱟ ᱛᱟᱭᱚᱢ ᱛᱮ ᱟᱯᱮ ᱦᱟᱸᱜ ᱵᱟᱠᱷᱮᱲ ᱤᱫᱤ ᱯᱮ᱾ ᱡᱚᱦᱟᱨ ᱜᱚᱸᱥᱟᱭ ᱢᱟᱨᱟᱝ ᱵᱩᱨᱩ, ᱟᱢ ᱴᱷᱮᱱ ᱞᱮ ᱟᱹᱨᱡᱤᱭᱮᱫ ᱠᱟᱱ, ᱟᱞᱮ ᱫᱚ ᱵᱩᱫ ᱟᱹᱠᱤᱞ, ᱫᱤᱞ ᱟᱨ ᱫᱟᱲᱮ ᱮᱢᱟᱣᱟᱞᱮ ᱢᱮ᱾ ᱡᱮᱢᱚᱱ ᱜᱚ ᱫᱚ, ᱵᱟᱵᱟ ᱫᱚ, ᱵᱚᱭᱦᱟ ᱫᱚ, ᱢᱤᱥᱨᱟ ᱫᱚ, ᱥᱩᱠ ᱨᱮ, ᱫᱩᱠ ᱨᱮ, ᱢᱤᱢᱤᱫ ᱚᱠᱛᱮ ᱨᱮᱞᱮ ᱜᱚᱲᱚ ᱫᱟᱲᱮᱭᱟᱠᱚ ᱢᱟ᱾ ᱧᱩᱛ ᱠᱷᱚᱱ ᱢᱟᱨᱥᱟᱞ ᱛᱮ ᱥᱩᱛᱩᱜ ᱤᱫᱤ ᱠᱟᱞᱮ ᱢᱮ᱾ ᱵᱟᱹᱲᱤᱡ ᱟᱨ ᱦᱤᱥᱠᱟᱹᱵᱟᱹᱫᱤ ᱠᱷᱚᱱ ᱥᱟᱦᱟ ᱠᱟᱛᱮ ᱫᱚᱦᱚ ᱠᱟᱞᱮ ᱢᱮ᱾ ᱦᱟᱺᱰᱤ ᱯᱟᱹᱣᱨᱟᱹ ᱟᱨ ᱱᱤᱥᱟᱹ ᱠᱷᱚᱱ ᱥᱟᱦᱟ ᱠᱟᱛᱮ ᱥᱩᱛᱩᱜ ᱠᱟᱞᱮ ᱢᱮ᱾ ᱜᱷᱟᱨᱚᱸᱡᱽ ᱟᱨ ᱟᱛᱳ ᱨᱮ ᱥᱩᱠ ᱥᱟᱱᱛᱤ ᱛᱟᱦᱮᱱ ᱢᱟ᱾ ᱜᱟᱹᱭ ᱰᱟᱝᱨᱟ, ᱡᱤᱵᱽ ᱡᱤᱭᱟᱹᱞᱤ ᱠᱚ ᱱᱟᱯᱟᱭ ᱛᱮᱠᱚ ᱛᱟᱦᱮᱱ ᱛᱟᱞᱮ ᱢᱟ᱾ ᱟᱛᱳ ᱨᱮ ᱨᱩᱣᱟᱹ ᱦᱟᱹᱥᱩ ᱠᱚ ᱟᱞᱚᱢ ᱥᱤᱨᱡᱟᱹᱣ ᱦᱚᱪᱚᱭᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱟᱞᱟ ᱠᱩᱞᱦᱤ ᱢᱟᱹᱡᱷᱤ ᱜᱚᱜᱚ ᱢᱟᱹᱡᱷᱤ ᱵᱟᱵᱟ᱾ ᱛᱟᱞᱟ ᱠᱩᱞᱦᱤ ᱢᱟᱹᱡᱷᱤ ᱜᱚᱜᱚ ᱢᱟᱹᱡᱷᱤ ᱵᱟᱵᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱠᱚᱢ ᱠᱚᱢ ᱧᱚᱜ ᱜᱮ ᱦᱟᱸᱜ᱾ ᱱᱚᱣᱟᱢ ᱤᱭᱟᱹ ᱠᱮᱫᱟ? ᱵᱟᱝ, ᱤᱠᱲᱩᱢᱚᱜ ᱯᱮ ᱟᱨ ᱛᱷᱚᱲᱟ, ᱛᱷᱚᱲᱟ, ᱛᱷᱚᱲᱟ ᱜᱟᱱ ᱜᱮ ᱫᱩᱨ᱾ ᱵᱟᱠᱷᱮᱲ ᱦᱚᱸ ᱵᱟᱠᱷᱮᱲ ᱯᱮ᱾ ᱱᱚᱣᱟᱴᱟᱜ ᱛᱤ ᱛᱮ᱾ ᱦᱮᱸ, ᱦᱮᱸ᱾ ᱦᱮᱸ, ᱱᱚᱜᱼᱚ᱾ ᱦᱮᱸ, ᱵᱟᱥ᱾ ᱟᱨ ᱱᱚᱣᱟ ᱦᱚᱸ᱾ ᱵᱟᱠᱷᱮᱲ ᱦᱚᱸ ᱵᱟᱠᱷᱮᱲ ᱢᱮ, ᱚᱱᱟ ᱵᱟᱦᱟᱧ ᱟᱨᱟᱣᱟᱢ ᱠᱟᱱᱟ᱾ ᱢᱟᱨᱟᱝ ᱵᱩᱨᱩ᱾ ᱵᱮᱲᱟ ᱫᱚ ᱪᱚᱜ ᱢᱮ᱾ ᱡᱳᱨ ᱧᱚᱜ ᱛᱮᱜᱮ ᱨᱚᱲ ᱠᱟᱜ ᱢᱮ᱾ ᱚᱠᱚᱭᱴᱟᱜ ᱫᱚ ᱢᱟᱨᱟᱝ ᱵᱩᱨᱩ? ᱢᱤᱫ ᱫᱚᱢ ᱞᱟᱹᱭ ᱠᱚ ᱢᱮ᱾ ᱦᱤᱡᱩᱜ ᱢᱮ, ᱟᱢᱟᱜ ᱱᱚᱰᱮ ᱱᱚᱣᱟ ᱛᱤᱱ ᱵᱚᱱ ᱪᱟᱞᱟᱜᱼᱟ᱾ ᱟᱢ ᱦᱚᱸ, ᱟᱢ ᱦᱚᱸ, ᱟᱢ ᱦᱚᱸ᱾ ᱪᱮᱫᱟ ᱠᱚ ᱦᱟᱸᱜ ᱮᱱᱛᱮ ᱞᱟᱦᱟ ᱫᱚᱢ ᱠᱟᱱᱟ ᱛᱚ᱾ ᱦᱮᱸ᱾ ᱟᱹᱣᱨᱤ᱾ ᱱᱚᱛᱮ ᱧᱚᱜᱚᱜ ᱢᱮ, ᱱᱚᱛᱮ ᱧᱚᱜᱚᱜ ᱢᱮ ᱵᱟᱹᱵᱩ, ᱞᱟᱦᱟ ᱧᱚᱜᱚᱜ᱾ ᱴᱷᱤᱠ ᱜᱮᱭᱟ, ᱛᱷᱚᱲᱟ ᱠᱚ ᱛᱤᱸᱜᱩᱱ ᱯᱮᱥᱮ, ᱥᱤᱝᱜᱮᱞ, ᱥᱤᱝᱜᱮᱞ᱾ ᱦᱮᱸ, ᱴᱷᱤᱠ ᱜᱮᱭᱟ, ᱦᱮᱸ, ᱴᱷᱤᱠ, ᱴᱷᱤᱠ, ᱦᱮᱸ᱾ ᱴᱷᱤᱠ ᱜᱮᱭᱟ᱾ ᱦᱮᱸ, ᱢᱟ ᱟᱫᱚ ᱚᱠᱚᱭ ᱪᱤᱠᱟᱹᱭᱟ? ᱱᱚᱛᱮ ᱧᱚᱜ ᱞᱮᱠᱤᱱ ᱠᱷᱟᱱ᱾ ᱟᱨ ᱛᱚᱵᱮ ᱦᱟᱞᱟ ᱧᱚᱜ ᱛᱚᱵᱮ ᱛᱤ ᱫᱚ᱾ ᱪᱟᱸᱫᱤ, ᱵᱚᱦᱚᱜ ᱱᱟ᱾ ᱚᱠᱟ? ᱦᱮᱸ, ᱢᱤᱫ ᱢᱟᱹᱦᱱᱟᱹ ᱛᱮᱜᱮ ᱪᱮᱫ ᱩᱛᱟᱹᱨᱟ ᱠᱚ ᱜᱤᱫᱽᱨᱟᱹ ᱟᱵᱚᱨᱮᱱ᱾ ᱟᱫᱚ ᱚᱱᱮ ᱜᱚᱜᱚ ᱵᱟᱵᱟ ᱦᱚᱲ ᱛᱟᱦᱮᱱ ᱡᱟᱹᱨᱩᱲᱟ᱾ ᱦᱮᱸ, ᱟᱹᱭᱩᱨ ᱠᱚ ᱦᱩᱭᱩᱜ ᱛᱟᱵᱚᱱᱟ᱾ ᱱᱚᱰᱮ ᱢᱟᱹᱡᱷᱤ ᱛᱷᱟᱱ ᱨᱮᱜᱮ᱾ ᱱᱚᱜᱼᱚᱭ ᱛᱩᱨᱟᱹᱱᱛ᱾ ᱦᱮᱸ, ᱦᱮᱸ, ᱛᱩᱨᱟᱹᱱᱛ, ᱛᱩᱨᱟᱹᱱᱛ, ᱛᱩᱨᱟᱹᱱᱛ᱾ ᱱᱚᱣᱟᱴᱟᱜ ᱜᱮ᱾ ᱦᱮᱸ᱾ ᱟᱢᱟᱜ ᱠᱮᱢᱮᱨᱟᱧ ᱦᱟᱛᱟᱣᱟ, ᱦᱮᱸ᱾ ᱚᱠᱟ ᱥᱮᱫ, ᱱᱚᱰᱮ ᱜᱮ? ᱦᱮᱸ? ᱟᱪᱪᱷᱟ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱤᱦᱤᱧ ᱫᱚ ᱟᱯᱮ ᱟᱛᱳ ᱨᱮ ᱪᱮᱫ ᱵᱚᱸᱜᱟ ᱵᱩᱨᱩ ᱦᱩᱭᱱᱟ? ᱛᱤᱦᱤᱧ ᱫᱚ ᱥᱟᱯᱛᱟᱦᱤᱠ ᱵᱚᱸᱜᱟ ᱵᱩᱨᱩ ᱦᱩᱭᱱᱟ᱾ ᱟᱨ ᱮᱦᱚᱵ ᱨᱮ ᱤᱧᱟᱹᱜ ᱯᱚᱨᱤᱪᱚᱭᱤᱧ ᱞᱟᱹᱭᱮᱫ ᱛᱤᱧᱟᱹ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱢᱚᱞ ᱦᱟᱸᱥᱫᱟ᱾ ᱟᱨ ᱟᱛᱳ ᱯᱟᱦᱟᱲᱯᱩᱨ, ᱡᱟᱦᱟᱸ ᱫᱚ ᱢᱟᱥᱞᱤᱭᱟ ᱯᱨᱚᱠᱷᱚᱸᱰ, ᱫᱚᱦᱚᱵᱚᱱᱟ ᱦᱚᱨᱤᱱᱵᱷᱟᱞ ᱯᱚᱧᱪᱟᱭᱮᱛ ᱨᱮ ᱯᱟᱲᱟᱜ ᱠᱟᱱᱟ ᱱᱚᱣᱟ ᱟᱛᱳ ᱫᱚ᱾ ᱟᱨ ᱛᱤᱦᱤᱧ ᱟᱞᱮ ᱟᱛᱳ ᱨᱮᱱ ᱡᱚᱛᱚ ᱱᱤᱨᱱᱚᱭ ᱛᱮ ᱡᱚᱛᱚ ᱦᱚᱲ ᱟᱛᱳ ᱞᱮᱠᱷᱟ, ᱟᱛᱳ ᱢᱚᱬᱮ ᱦᱚᱲ ᱱᱤᱨᱱᱚᱭ ᱛᱮ ᱟᱨ ᱥᱟᱱᱟᱢ ᱦᱚᱲ ᱟᱞᱮ ᱠᱩᱥᱤ ᱨᱟᱹᱡᱤ ᱛᱮ ᱛᱤᱦᱤᱧ ᱠᱷᱚᱱ ᱟᱞᱮ ᱥᱟᱯᱛᱟᱦᱤᱠ ᱢᱟᱹᱡᱷᱤ ᱛᱷᱟᱱ ᱨᱮ ᱯᱩᱡᱟᱹ ᱞᱮ ᱮᱦᱚᱵ ᱠᱮᱫᱟ᱾ ᱟᱫᱚ ᱟᱞᱮᱭᱟᱜ ᱥᱟᱸᱫᱮᱥ ᱱᱤᱭᱟᱹ ᱠᱟᱱᱟ, ᱡᱮᱢᱚᱱ ᱦᱤᱡᱩᱜ ᱠᱟᱱ ᱱᱤᱛᱚᱜ ᱯᱤᱲᱦᱤ ᱨᱮ ᱟᱵᱚ ᱧᱮᱞᱮᱫ ᱠᱚᱣᱟ ᱟᱭᱢᱟ ᱞᱮᱠᱟᱱ ᱦᱚᱲ ᱟᱭᱢᱟ ᱥᱮᱫ ᱠᱚ ᱪᱟᱞᱟᱜ ᱠᱟᱱ ᱛᱟᱵᱚᱱᱟ, ᱛᱟᱠᱤ ᱟᱵᱚ ᱪᱮᱫᱟᱜ ᱛᱮ ᱚᱯᱥᱮᱱ ᱜᱮ ᱵᱟᱵᱚᱱ ᱮᱢᱟᱣ ᱠᱟᱱᱟ? ᱪᱮᱫᱟᱜ ᱟᱵᱚ ᱨᱮᱱ ᱡᱟᱦᱟᱸ ᱫᱚ ᱡᱟᱦᱮᱨ ᱛᱷᱟᱱ, ᱢᱟᱹᱡᱷᱤ ᱛᱷᱟᱱ, ᱟᱨᱦᱚᱸ ᱢᱮᱱᱟᱜ ᱛᱟᱵᱚᱱᱟ, ᱟᱵᱚ ᱯᱩᱡᱟᱹ ᱡᱟᱭᱜᱟ ᱛᱮᱦᱮᱧ ᱵᱟᱵᱚᱱ ᱧᱟᱢᱮᱫ ᱠᱟᱱᱛᱮ ᱟᱵᱚ ᱨᱮᱱ ᱜᱚ ᱵᱟᱵᱟ ᱵᱚᱭᱦᱟ ᱢᱤᱥᱤ ᱠᱚ ᱮᱴᱟᱜ ᱥᱮᱫ ᱵᱚᱱ ᱪᱟᱞᱟᱜ ᱠᱟᱱᱟ᱾ ᱟᱫᱚ ᱚᱱᱟ ᱤᱠᱷᱟᱹᱛᱮ ᱟᱞᱮ ᱞᱮ ᱱᱤᱨᱱᱚᱭ ᱠᱮᱫᱟ ᱵᱟᱝ ᱡᱮ ᱟᱵᱚᱨᱮᱱ ᱵᱚᱸᱜᱟ ᱵᱩᱨᱩ ᱟᱵᱚ ᱴᱷᱮᱱ ᱢᱮᱱᱟᱜ ᱠᱚᱣᱟ, ᱟᱵᱚ ᱵᱟᱵᱚᱱ ᱢᱟᱱᱟᱣᱮᱫ ᱠᱚᱣᱟ᱾ ᱟᱫᱚ ᱚᱱᱟ ᱠᱷᱟᱹᱛᱤᱨ ᱛᱮᱦᱮᱧ ᱟᱞᱮ ᱠᱩᱨᱩᱢᱩᱴᱩ ᱠᱮᱫᱟ ᱡᱮ ᱢᱤᱫ ᱛᱮᱦᱮᱧ ᱦᱟᱯᱛᱟ ᱦᱚᱸ ᱥᱟᱱᱰᱮ ᱠᱟᱱᱟ, ᱨᱚᱵᱤᱵᱟᱨ ᱠᱟᱱᱟ᱾ ᱟᱫᱚ ᱚᱱᱟ ᱤᱠᱷᱟᱹᱛᱮ ᱛᱮᱦᱮᱧ ᱜᱤᱫᱽᱨᱟᱹ ᱠᱚᱦᱚᱸ ᱪᱷᱩᱴᱤ ᱨᱮ ᱥᱠᱩᱞ ᱨᱮᱠᱚ ᱛᱟᱦᱮᱱᱟ᱾ ᱟᱫᱚ ᱚᱱᱟ ᱤᱠᱷᱟᱹᱛᱮ ᱛᱮᱦᱮᱧ ᱫᱚ ᱥᱟᱱᱟᱢ ᱦᱚᱲ ᱢᱤᱫ ᱴᱷᱮᱱ ᱡᱟᱨᱣᱟ ᱠᱟᱛᱮ ᱛᱮᱦᱮᱧ ᱟᱞᱮ ᱢᱟᱹᱡᱷᱤ ᱛᱷᱟᱱ ᱨᱮ ᱯᱩᱡᱟᱹ ᱞᱮ ᱮᱦᱚᱵ ᱠᱮᱫᱟ᱾ ᱟᱨ ᱱᱤᱭᱟᱹ ᱜᱮ ᱟᱞᱮ ᱥᱮᱫ ᱠᱷᱚᱱ ᱟᱸᱥ ᱢᱮᱱᱟᱜᱼᱟ ᱡᱮ ᱟᱯᱮ ᱦᱚᱸ ᱢᱟ ᱫᱤᱥᱚᱢ ᱨᱮᱱ ᱵᱚᱭᱦᱟ ᱠᱚ ᱟᱞᱮ ᱧᱮᱞᱛᱮ ᱟᱯᱮ ᱦᱚᱸ ᱢᱟᱵᱚᱱ ᱠᱩᱨᱩᱢᱩᱴᱩᱭᱟ᱾ ᱟᱨ ᱱᱤᱛᱚᱜ ᱟᱭᱢᱟ ᱡᱟᱭᱜᱟ ᱨᱮᱜᱮ ᱯᱩᱡᱟᱹ ᱠᱚ ᱢᱟᱹᱡᱷᱤ ᱛᱷᱟᱱ ᱨᱮ ᱥᱩᱨᱩ ᱟᱠᱟᱱᱟ᱾ ᱟᱫᱚ ᱟᱞᱮᱭᱟᱜ ᱦᱚᱸ ᱥᱟᱸᱫᱮᱥ ᱱᱤᱭᱟᱹ ᱜᱮ, ᱟᱞᱮ ᱦᱚᱸ ᱡᱩᱫᱤ ᱚᱱᱠᱟ ᱡᱟᱦᱟᱱᱟᱜ ᱵᱷᱩᱞ ᱪᱩᱠᱮᱫ ᱠᱟᱱ ᱠᱷᱟᱱ ᱞᱮ ᱡᱟᱦᱟᱸ ᱴᱷᱮᱡ, ᱟᱞᱮ ᱚᱸᱰᱮ ᱠᱚᱢᱮᱱᱴ ᱢᱟᱫᱽᱫᱷᱚᱢ ᱛᱮ ᱟᱯᱮ ᱟᱞᱮ ᱵᱟᱲᱟᱭ ᱦᱚᱪᱚ ᱞᱮᱯᱮ ᱡᱮ ᱱᱚᱰᱮ ᱛᱷᱚᱲᱟ ᱵᱷᱩᱞ ᱧᱚᱜ ᱦᱩᱭᱩᱜ ᱠᱟᱱᱟ, ᱟᱵᱚᱱ ᱥᱩᱫᱷᱟᱨᱟ᱾ ᱪᱮᱫᱟᱜ ᱛᱮ ᱟᱭᱢᱟ ᱡᱤᱱᱤᱥ ᱱᱤᱛᱚᱜ ᱟᱫᱚᱜ ᱠᱟᱱ ᱛᱟᱵᱚᱱᱟ, ᱟᱨ ᱡᱟᱦᱟᱸ ᱡᱤᱱᱤᱥ ᱟᱵᱚ ᱵᱟᱵᱚᱱ ᱵᱟᱲᱟᱭ ᱠᱟᱱᱟ ᱥᱮ ᱡᱟᱦᱟᱸᱭ ᱠᱩᱪ ᱠᱩᱪ ᱦᱚᱲ ᱵᱚᱱ ᱵᱟᱲᱟᱭ ᱠᱟᱱᱟ, ᱞᱮᱠᱤᱱ ᱥᱩᱫᱷᱟᱹᱨ ᱞᱟᱹᱜᱤᱫ ᱫᱚ ᱚᱠᱚᱭ ᱦᱚᱸ ᱵᱟᱵᱚᱱ ᱠᱩᱨᱩᱢᱩᱴᱩᱭᱮᱫᱟ᱾ ᱟᱫᱚ ᱱᱤᱭᱟᱹ ᱜᱮ ᱤᱧ ᱥᱮᱫ ᱠᱷᱚᱱ ᱟᱸᱥ ᱢᱮᱱᱟᱜᱼᱟ ᱡᱮ ᱡᱟᱦᱟᱸ ᱛᱤᱥ ᱟᱫᱚ ᱚᱱᱠᱟ ᱜᱮ ᱡᱩᱫᱤ ᱟᱞᱮ ᱛᱟᱲᱟᱢ ᱯᱟᱨᱚᱢᱮᱫ ᱠᱟᱱ ᱠᱷᱟᱱ, ᱚᱱᱟᱨᱮ ᱟᱯᱮ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱞᱮᱯᱮ, ᱟᱨ ᱚᱸᱰᱮ ᱡᱮᱢᱚᱱ ᱵᱚᱱ ᱥᱩᱫᱷᱟᱹᱨ, ᱟᱨ ᱡᱟᱣᱜᱮ ᱱᱚᱝᱠᱟ ᱜᱮ ᱡᱮᱢᱚᱱ ᱥᱟᱯᱛᱟᱦᱤᱠ ᱯᱩᱡᱟᱹ ᱵᱚᱱ ᱦᱩᱭ ᱦᱚᱪᱚᱭ᱾ ᱟᱨ ᱥᱟᱯᱛᱟᱦᱤᱠ ᱯᱩᱡᱟᱹ ᱨᱮᱭᱟᱜ ᱫᱚ ᱱᱤᱭᱟᱹ ᱦᱚᱸ ᱢᱤᱫᱴᱮᱡ ᱠᱟᱱᱟ ᱡᱮ ᱟᱵᱚ ᱡᱮ ᱚᱱᱠᱟ ᱥᱟᱞᱤ ᱯᱤᱪᱷᱟᱹ ᱵᱚᱱ ᱯᱩᱡᱟᱹᱜ ᱠᱟᱱᱟ, ᱟᱨ ᱥᱟᱞᱤ ᱨᱮ ᱱᱚᱝᱠᱟ ᱦᱩᱭᱩᱜ ᱠᱟᱱᱟ ᱡᱮ ᱢᱟᱹᱡᱷᱤ ᱛᱷᱟᱱ ᱨᱮ ᱟᱵᱚ ᱵᱟᱵᱚᱱ ᱥᱟᱵ ᱥᱟᱯᱷᱟᱭᱮᱫᱟ᱾ ᱟᱨ ᱡᱩᱫᱤ ᱟᱵᱚ ᱦᱟᱯᱛᱟ ᱯᱤᱪᱷᱟᱹ ᱵᱚᱱ ᱦᱤᱡᱩᱜ ᱠᱷᱟᱡ, ᱟᱵᱚᱣᱟᱜ ᱢᱟᱹᱡᱷᱤ ᱛᱷᱟᱱ ᱡᱮᱥᱮ ᱵᱚᱱ ᱧᱮᱞᱟ, ᱱᱚᱰᱮ ᱦᱚᱸ ᱟᱹᱰᱤ ᱡᱚᱵᱽᱨᱟ ᱛᱟᱦᱮᱸ ᱠᱟᱱᱟ, ᱠᱷᱩᱫ ᱟᱞᱮ ᱟᱹᱛᱩ ᱨᱮᱭᱟᱜ ᱠᱟᱱᱟ᱾ ᱟᱫᱚ ᱱᱤᱭᱟᱹ ᱤᱠᱷᱟᱹ ᱛᱮᱜᱮ ᱟᱞᱮ ᱱᱚᱜᱼᱚᱭ ᱞᱮ ᱥᱟᱵ ᱥᱟᱯᱷᱟ ᱠᱮᱫ, ᱛᱮᱦᱮᱧ ᱛᱷᱚᱲᱟ ᱜᱟᱱ ᱢᱚᱡᱽ ᱧᱚᱜ ᱟᱹᱭᱠᱟᱹᱜ ᱠᱟᱱᱟ᱾ ᱟᱨ ᱠᱩᱨᱩᱢᱩᱴᱩ ᱢᱮᱱᱟᱜᱼᱟ ᱡᱮ ᱡᱟᱦᱟᱸ ᱛᱤᱱᱟᱹᱜ ᱱᱚᱰᱮ ᱯᱩᱡᱟᱹᱜ ᱠᱟᱱᱟ, ᱛᱚ ᱛᱷᱚᱲᱟ ᱛᱷᱚᱲᱟ ᱪᱟᱸᱫᱟ ᱢᱤᱫᱴᱮᱱ ᱯᱷᱟᱱᱰ ᱡᱟᱨᱣᱟᱜ ᱠᱟᱱᱟ᱾ ᱟᱨ ᱛᱤᱦᱤᱧ ᱯᱷᱟᱱᱰ ᱡᱟᱨᱣᱟ ᱞᱮᱱᱠᱷᱟᱱ ᱡᱮ ᱟᱵᱚ ᱢᱟᱹᱡᱷᱤ ᱛᱷᱟᱱ ᱨᱮᱵᱚᱱ ᱵᱤᱠᱟᱥ ᱫᱟᱲᱮᱭᱟᱜᱼᱟ᱾ ᱪᱮᱫᱟᱜ ᱛᱮ ᱟᱵᱚ ᱫᱚ ᱥᱚᱨᱠᱟᱨ ᱥᱮᱫ ᱠᱷᱚᱱ ᱢᱟᱹᱡᱷᱤ ᱛᱷᱟᱱ ᱧᱟᱢᱮᱫ ᱠᱟᱱ ᱜᱮᱭᱟᱵᱚᱱ, ᱯᱟᱨ ᱮᱱᱦᱚᱸ ᱱᱤᱛᱚᱜ ᱟᱵᱚᱣᱟᱜ ᱢᱟᱹᱡᱷᱤ ᱛᱷᱟᱱ ᱱᱩᱱᱟᱹᱜ ᱰᱷᱤᱞᱟᱹ ᱥᱤᱞᱟᱹ ᱢᱮᱱᱟᱜᱼᱟ, ᱡᱟᱦᱟᱸ ᱫᱚ ᱵᱚᱞᱮ ᱧᱮᱞ ᱠᱟᱛᱮ ᱱᱩᱱᱟᱹᱜ ᱫᱩᱠ ᱟᱹᱭᱠᱟᱹᱜ ᱠᱟᱱᱟ ᱡᱮ ᱵᱚᱞᱮ ᱟᱹᱠᱷᱤᱨ ᱟᱵᱚ ᱛᱤᱱᱟᱹᱜ ᱛᱟᱭᱚᱢ ᱨᱮ ᱢᱮᱱᱟᱜ ᱵᱚᱱᱟ᱾ ᱟᱨ ᱮᱴᱟᱜ ᱡᱟᱹᱛ ᱨᱮᱭᱟᱜ ᱵᱚᱱ ᱧᱮᱞ ᱞᱮᱠᱷᱟᱡ ᱵᱚᱱ ᱧᱮᱞᱟ ᱮᱠᱫᱚᱢ ᱚᱸᱰᱮ ᱮᱠᱫᱚᱢ ᱵᱩᱡᱷᱟᱹᱜ ᱠᱟᱱᱟ ᱵᱚᱞᱮ ᱮᱠᱫᱚᱢ ᱥᱮᱨᱢᱟ ᱨᱤᱢᱤᱞ ᱡᱷᱟᱞᱠᱟᱜ ᱞᱮᱠᱟ ᱧᱮᱞᱚᱜ ᱛᱟᱠᱚᱣᱟ᱾ ᱟᱫᱚ ᱚᱱᱟᱛᱮ ᱠᱩᱨᱩᱢᱩᱴᱩ ᱢᱮᱱᱟᱜᱼᱟ, ᱫᱮᱱ ᱱᱚᱝᱠᱟ ᱦᱟᱨ ᱟᱹᱛᱩ ᱨᱮᱵᱚᱱ ᱛᱤᱸᱜᱩ ᱠᱮᱴᱮᱡᱚᱜ ᱢᱟ᱾ ᱪᱮᱫᱟᱜ ᱛᱮ ᱤᱧ ᱦᱚᱸ ᱢᱤᱫᱴᱮᱡ ᱤᱭᱩᱴᱩᱵᱟᱨ ᱠᱟᱹᱱᱟᱹᱧ, ᱡᱟᱦᱟᱸ ᱫᱚ ᱤᱧᱟᱹᱜ ᱪᱮᱱᱮᱞ ᱨᱮᱭᱟᱜ ᱧᱩᱛᱩᱢ ᱠᱟᱱᱟ ᱡᱩᱣᱟᱹᱱ ᱨᱩᱥᱤᱠᱟ ᱵᱞᱚᱜᱥ᱾ ᱟᱨ ᱤᱧ ᱦᱚᱸ ᱯᱩᱨᱟᱹ ᱱᱚᱝᱠᱟ ᱟᱛᱳ ᱟᱛᱳ ᱪᱟᱞᱟᱣ ᱠᱟᱛᱮᱧ ᱩᱫᱩᱜ ᱨᱮᱭᱟᱜ ᱤᱧ ᱠᱩᱨᱩᱢᱩᱴᱩᱭᱮᱫᱟ᱾ ᱟᱫᱚ ᱤᱧ ᱴᱷᱮᱱ ᱟᱸᱥ ᱢᱮᱱᱟᱜᱼᱟ ᱡᱟᱹᱨᱩᱲ ᱚᱱᱟ ᱯᱮ ᱥᱟᱯᱳᱨᱴ ᱤᱧᱟ, ᱟᱨ ᱟᱯᱮ ᱧᱮᱞ ᱛᱟᱵᱚᱱ ᱯᱮ ᱚᱱᱟ ᱦᱚᱸ ᱱᱚᱝᱠᱟ ᱟᱛᱳ ᱵᱤᱥᱚᱭ ᱪᱟᱞᱟᱣ ᱠᱟᱛᱮ ᱫᱮᱥ ᱫᱤᱥᱚᱢ ᱨᱮᱭᱟᱜ ᱱᱚᱝᱠᱟ ᱠᱷᱚᱵᱚᱨ ᱠᱚ ᱡᱮ ᱟᱛᱳ ᱨᱮ ᱪᱮᱫ ᱞᱮᱠᱟ ᱯᱩᱡᱟᱹ ᱯᱟᱴ ᱦᱩᱭᱩᱜ ᱠᱟᱱᱟ, ᱚᱱᱟ ᱠᱚᱨᱮ ᱦᱚᱸ ᱚᱱᱟ ᱨᱮᱵᱚᱱ ᱧᱮᱞ ᱧᱟᱢ ᱛᱟᱵᱚᱱᱟ᱾ ᱟᱨ ᱱᱤᱭᱟᱹᱜᱤᱧ ᱢᱮᱱᱟ, ᱟᱜᱟᱨ ᱡᱟᱦᱟᱱᱟᱜ ᱚᱱᱠᱟ ᱡᱩᱫᱤᱧ ᱨᱚᱲ ᱵᱷᱩᱞᱮᱫ ᱠᱟᱱ ᱠᱷᱟᱡ, ᱫᱟᱭᱟ ᱠᱟᱛᱮ ᱠᱟᱹᱴᱤᱡ ᱵᱚᱭᱦᱟ ᱢᱮᱱᱛᱮ ᱤᱠᱟᱹ ᱠᱟᱹᱧ ᱛᱟᱵᱚᱱ ᱯᱮ᱾ ᱟᱨ ᱱᱤᱭᱟᱹᱜᱮ ᱤᱧ ᱥᱮᱫ ᱠᱷᱚᱱ ᱫᱚ ᱞᱟᱥᱴ ᱨᱮ ᱡᱚᱛᱚ ᱠᱚ ᱤᱧ ᱥᱮᱫ ᱠᱷᱚᱱ ᱟᱹᱰᱤ ᱜᱩᱱ ᱢᱟᱱᱚᱛ, ᱟᱛᱟᱝ ᱫᱟᱨᱟᱢ ᱟᱨ ᱡᱚᱦᱟᱨ ᱢᱟᱨᱟᱝ ᱵᱩᱨᱩ᱾ ᱟᱪᱪᱷᱟ, ᱱᱚᱣᱟ ᱫᱚ ᱟᱴᱷᱣᱟᱨ ᱟᱴᱷᱣᱟᱨ ᱥᱚᱯᱛᱟ ᱯᱤᱪᱷᱤ ᱵᱚᱸᱜᱟ ᱵᱩᱨᱩ ᱦᱩᱭᱩᱜ ᱠᱟᱱ ᱛᱟᱵᱚᱱᱟ, ᱵᱟᱝ? ᱦᱮᱸ, ᱟᱴᱷᱣᱟᱨ ᱟᱴᱷᱣᱟᱨ᱾ ᱟᱴᱷᱣᱟᱨ ᱨᱮᱭᱟᱜ ᱫᱚ ᱱᱤᱭᱟᱹ ᱜᱮ ᱡᱟᱦᱟᱸᱧ ᱢᱮᱱ ᱠᱮᱫ ᱛᱟᱵᱚᱱ ᱡᱮ ᱦᱮᱸ, ᱦᱮᱸ, ᱦᱮᱸ᱾ ᱩᱱ ᱦᱤᱞᱳᱜ ᱫᱚ ᱪᱷᱩᱴᱤ ᱜᱮ ᱛᱟᱦᱮᱱᱟ, ᱟᱭᱢᱟ ᱞᱮᱠᱟᱱ ᱯᱳᱥᱴ ᱨᱮᱵᱚᱱ ᱠᱟᱹᱢᱤ ᱠᱟᱱᱟ ᱛᱮ ᱚᱠᱚᱭ ᱠᱚᱫᱚ, ᱟᱫᱚ ᱚᱱᱟᱛᱮ ᱥᱚᱯᱛᱟ ᱫᱤᱱ ᱫᱚ ᱜᱤᱫᱽᱨᱟᱹ ᱪᱷᱩᱴᱤ ᱤᱠᱷᱟᱹᱛᱮ ᱵᱤᱥᱮᱥ ᱫᱚ ᱠᱩᱨᱩᱢᱩᱴᱩ ᱦᱩᱭᱱᱟ᱾ ᱟᱫᱚ ᱚᱱᱟ ᱤᱠᱷᱟᱹᱛᱮ ᱤᱱᱟᱹ ᱫᱤᱱ ᱫᱚ ᱡᱚᱛᱚ ᱜᱚ ᱵᱟᱵᱟ ᱵᱚᱭᱦᱟ ᱢᱤᱥᱤ ᱠᱚ ᱰᱟᱹᱵᱽᱨᱟᱹ ᱥᱟᱯᱷᱟ ᱠᱟᱛᱮ ᱱᱚᱣᱟ ᱢᱟᱹᱡᱷᱤ ᱛᱷᱟᱱ ᱨᱮ ᱟᱞᱮ ᱞᱮ ᱯᱩᱡᱟᱹᱭᱮᱫᱟ᱾ ᱟᱪᱪᱷᱟ, ᱱᱚᱣᱟ ᱫᱚ ᱜᱚᱜᱚ, ᱵᱟᱵᱟ, ᱜᱤᱫᱽᱨᱟᱹ, ᱦᱟᱲᱟᱢ, ᱵᱩᱲᱦᱤ ᱡᱚᱛᱚ ᱠᱚ, ᱡᱚᱛᱚ ᱜᱮ᱾ ᱡᱚᱛᱚ ᱠᱚ ᱜᱟᱱᱚᱜᱼᱟ, ᱵᱟᱝ? ᱡᱚᱛᱚ ᱜᱮ᱾ ᱦᱮᱸ᱾ ᱪᱮᱫᱟᱜ ᱛᱮ ᱟᱵᱚ ᱩᱱ ᱥᱚᱢᱚᱭ ᱯᱩᱡᱟᱹᱭᱮᱫ ᱠᱟᱱ ᱛᱟᱦᱮᱸᱫ, ᱮᱠᱮᱱ ᱞᱮᱠᱷᱟ ᱡᱚᱠᱷᱟ ᱦᱚᱲ ᱠᱚ ᱯᱩᱡᱟᱹᱭᱮᱫ ᱛᱟᱦᱮᱸᱫ, ᱟᱫᱚ ᱱᱤᱛᱚᱜ ᱫᱚ ᱢᱮᱱᱫᱟ ᱵᱟᱝ, ᱡᱚᱛᱚ ᱦᱚᱲ ᱵᱚᱱ ᱯᱩᱡᱟᱹᱭ ᱢᱟ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱢᱟ ᱵᱤᱴᱤ, ᱚᱱᱠᱟ ᱰᱚᱵᱚᱜ ᱢᱮ᱾ ᱵᱟᱠᱷᱮᱲ ᱯᱮ᱾ ᱵᱟᱠᱷᱮᱲ ᱯᱮ ᱵᱚᱞᱮ ᱤᱭᱟᱹ, ᱚᱞᱚᱜ ᱯᱟᱲᱦᱟᱜ ᱠᱚᱧ ᱪᱮᱫ ᱢᱚᱡᱽ ᱛᱮ, ᱚᱱᱟ ᱠᱚᱦᱚᱸ ᱵᱟᱠᱷᱮᱲ ᱯᱮ᱾ ᱚᱞᱚᱜ ᱯᱟᱲᱦᱟᱜ ᱞᱮ ᱪᱮᱫᱟ ᱢᱚᱡᱽ ᱛᱮ᱾ ᱚᱞᱚᱜ ᱯᱟᱲᱦᱟᱜ ᱮᱢ ᱪᱮᱫᱟ ᱚᱱᱠᱟ᱾ ᱛᱷᱚᱲᱟ ᱧᱚᱜ ᱜᱮ ᱫᱟᱜ, ᱤᱱᱟᱹᱜ ᱫᱚ᱾ ᱠᱚᱢ, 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 ᱠᱚᱢ᱾ ᱠᱚᱢ, ᱠᱚᱢ᱾ ᱦᱮᱸ᱾ ᱱᱚᱣᱟ ᱫᱚ ᱦᱟᱸᱜ ᱫᱚᱦᱚ ᱠᱟᱜ ᱯᱮ ᱦᱟᱸᱜ, ᱢᱤᱫᱴᱮᱡ ᱠᱷᱟᱛᱟ ᱨᱮ ᱫᱚᱦᱚ ᱦᱩᱭᱩᱜᱼᱟ, ᱚᱱᱟ ᱫᱚ ᱫᱚᱦᱚ ᱡᱟᱨᱣᱟᱭ ᱦᱩᱭᱩᱜᱼᱟ᱾ ᱥᱮ ᱵᱟᱹᱠᱤ ᱫᱚᱦᱚᱭ ᱦᱩᱭᱩᱜᱼᱟ ᱵᱚᱞᱮ᱾ ᱢᱟᱹᱡᱷᱤ ᱵᱩᱲᱦᱤ ᱜᱮ ᱦᱟᱸᱜ ᱫᱚᱦᱚᱭᱟ ᱵᱟᱝ? ᱦᱮᱸ? ᱢᱟᱹᱡᱷᱤ ᱵᱩᱲᱦᱤ ᱜᱮ ᱫᱚᱦᱚ ᱦᱚᱪᱚ ᱠᱚᱣᱟ᱾ ᱡᱟᱦᱟᱸᱭ ᱜᱮ, ᱡᱟᱦᱟᱸᱭ ᱜᱮ ᱟᱯᱮ ᱛᱟᱞᱟ ᱨᱮᱜᱮ, ᱡᱟᱦᱟᱸᱭ ᱴᱷᱮᱡ ᱜᱮ᱾ ᱦᱮᱸ᱾ ᱠᱚᱲᱟ ᱴᱷᱮᱡ ᱜᱮ᱾ ᱦᱮᱸ, ᱟᱫᱚ ᱟᱞᱮ ᱴᱷᱮᱡ ᱚᱱᱮ ᱠᱚ ᱵᱚᱞᱮ, ᱡᱮᱥᱮ ᱢᱤᱫ ᱢᱟᱹᱦᱱᱟᱹ ᱨᱮ᱾ ᱱᱤᱱᱟᱹᱜ ᱦᱟᱯᱛᱟ ᱫᱚ ᱤᱭᱟᱹ ᱦᱩᱭᱮᱱ ᱛᱟᱵᱚᱱᱟ, ᱟᱫᱚ ᱱᱤᱱᱟᱹᱜ ᱯᱚᱭᱥᱟ ᱡᱟᱨᱣᱟ ᱟᱠᱟᱱ ᱛᱟᱵᱚᱱᱟ᱾ ᱟᱫᱚ ᱦᱟᱸᱜ ᱱᱚᱣᱟ ᱯᱚᱭᱥᱟ ᱛᱮᱜᱮ ᱦᱟᱸᱜ ᱡᱟᱦᱟᱱᱟᱜ ᱜᱮ ᱦᱟᱸᱜ ᱵᱚᱱ ᱪᱤᱠᱟᱹᱭᱟ᱾ ᱢᱟᱱᱮ ᱦᱟᱺᱰᱤ ᱯᱟᱹᱨᱣᱟᱹ ᱫᱚ ᱵᱟᱝ, ᱱᱚᱣᱟ ᱛᱮᱫᱚ ᱦᱟᱺᱰᱤ ᱯᱟᱹᱨᱣᱟᱹ ᱫᱚ ᱵᱟᱵᱚᱱ ᱧᱩᱭᱟᱵᱚᱱ᱾ ᱚᱱᱟ ᱪᱚᱰᱚᱨ ᱫᱚ ᱦᱟᱺᱰᱤ ᱯᱟᱹᱨᱣᱟᱹ ᱫᱚ ᱚᱱᱛᱮ ᱵᱚᱱ ᱪᱚᱰᱚᱨᱟ᱾ ᱵᱟᱠᱷᱟᱡ ᱵᱮᱱ ᱚᱞᱚᱜ ᱯᱟᱲᱦᱟᱜ ᱢᱚᱡᱽ ᱛᱮ ᱪᱮᱫ ᱞᱤᱧ᱾ ᱢᱤᱫ ᱫᱚᱢ ᱨᱮᱜᱮ ᱟᱫᱚ ᱚᱱᱟᱜᱮ ᱟᱹᱜᱩᱭ ᱦᱩᱭᱩᱜᱼᱟ, ᱟᱫᱚ ᱚᱱᱟ ᱫᱚ ᱢᱤᱫᱴᱮᱡ ᱵᱟᱦᱟ ᱟᱨ ᱟᱹᱜᱩᱭ ᱢᱮ᱾ ᱢᱤᱫᱴᱮᱡ᱾ ᱚᱱᱠᱟ ᱫᱚ ᱵᱟᱝ, ᱢᱚᱡᱽ ᱛᱮ᱾ ᱢᱚᱡᱽ ᱛᱮ ᱫᱚᱦᱚᱭ ᱢᱮ᱾ ᱟᱨ ᱱᱚᱣᱟ ᱫᱚᱦᱚ ᱪᱟᱵᱟ ᱠᱟᱜ ᱢᱮ᱾ ᱦᱮᱸ, ᱦᱩᱭᱱᱟ᱾ ᱦᱮᱸ, ᱦᱩᱭᱱᱟ᱾ ᱢᱟ ᱰᱚᱵᱚᱜ ᱯᱮ, ᱱᱚᱝᱠᱟ ᱠᱟᱛᱮ, ᱱᱚᱝᱠᱟ᱾ ᱦᱮᱸ᱾ ᱢᱤᱫ ᱫᱚᱢ ᱛᱮ ᱥᱟᱵ ᱯᱮ᱾ ᱥᱟᱵ ᱢᱮ ᱱᱚᱣᱟ ᱞᱚᱴᱟ, ᱟᱨ ᱵᱟᱹᱭ ᱵᱟᱹᱭ ᱛᱮ ᱫᱩᱞ ᱯᱮ, ᱛᱷᱚᱲᱟ ᱛᱷᱚᱲᱟ᱾ ᱱᱚᱰᱮ ᱞᱟᱦᱟ ᱨᱮ᱾ ᱵᱟᱦᱟ᱾ ᱦᱮᱸ, ᱛᱷᱚᱲᱟ ᱛᱷᱚᱲᱟ ᱜᱮ᱾ ᱦᱳᱭ᱾ ᱴᱷᱤᱠ᱾ ᱡᱚᱛᱚ ᱴᱷᱮᱱ᱾ ᱦᱮᱸ, ᱡᱚᱛᱚ ᱦᱚᱲ᱾ ᱦᱮᱸ, ᱢᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱚ, ᱪᱮᱫ ᱞᱮᱠᱟ ᱟᱹᱭᱠᱟᱹᱣ ᱠᱮᱫᱟ ᱵᱚᱱ ᱵᱚᱸᱜᱟ ᱵᱩᱨᱩ ᱠᱟᱛᱮ? ᱢᱚᱡᱽ ᱜᱮ ᱛᱚ? ᱪᱮᱫ ᱞᱮᱠᱟ ᱟᱹᱭᱠᱟᱹᱣ ᱠᱮᱫᱟ ᱵᱚᱱ? ᱢᱚᱡᱽ ᱜᱮ? ᱟᱫᱚ ᱚᱱᱮ ᱚᱱᱠᱟ ᱛᱤᱱᱟᱹᱜ ᱩᱥᱟᱹᱨᱟ ᱥᱮᱛᱟᱜ ᱦᱤᱡᱩᱜ ᱵᱚᱱ, ᱩᱱᱟᱹᱜ ᱢᱚᱡᱽ ᱦᱩᱭᱩᱜᱼᱟ᱾ ᱪᱮᱫᱟᱜ ᱠᱤ ᱜᱤᱫᱽᱨᱟᱹ ᱟᱨᱦᱚᱸ ᱨᱮᱸᱜᱮᱡ ᱛᱮ ᱛᱟᱦᱮᱱᱟ ᱠᱚ ᱛᱚ᱾ ᱟᱫᱚ ᱚᱱᱟ ᱞᱟᱹᱜᱤᱫ ᱮᱠᱫᱚᱢ ᱥᱮᱛᱟᱜ ᱨᱮ ᱵᱚᱸᱜᱟ ᱵᱩᱨᱩᱭ ᱵᱚᱱ ᱟᱨ ᱤᱱᱟᱹ ᱵᱟᱫ ᱪᱟᱞᱟᱜ ᱵᱚᱱ ᱠᱟᱹᱢᱤ ᱨᱮ᱾ ᱟᱫᱚ ᱟᱵᱚ ᱨᱮᱫᱚ ᱮᱱᱛᱮ ᱚᱱᱠᱟ ᱦᱮᱣᱟ ᱵᱟᱹᱱᱩᱜᱼᱟ, ᱤᱠᱷᱟᱹᱭ ᱦᱮᱣᱟ ᱦᱩᱭᱩᱜ ᱛᱟᱵᱚᱱᱟ᱾ ᱜᱤᱫᱽᱨᱟᱹ ᱠᱚ ᱫᱷᱤᱨᱮ ᱫᱷᱤᱨᱮ ᱦᱮᱣᱟᱜ ᱟᱠᱚ᱾ ᱧᱮᱞᱟᱵᱚᱱ ᱜᱤᱫᱽᱨᱟᱹ, ᱢᱤᱫ ᱵᱟᱨ ᱜᱤᱫᱽᱨᱟᱹ ᱫᱚ ᱮᱠᱫᱚᱢ ᱵᱚᱛᱚᱨᱚᱜ ᱠᱟᱱᱟ ᱠᱚ, ᱥᱮ ᱵᱟᱝ? ᱵᱟᱠᱚ ᱮᱱᱛᱮ ᱵᱚᱸᱜᱟ ᱵᱩᱨᱩ ᱠᱟᱜ ᱠᱷᱟᱡ ᱫᱚ ᱪᱤᱠᱟᱛᱮ ᱩᱱᱤ ᱵᱚᱸᱜᱟ ᱵᱩᱨᱩᱭᱟᱭ? ᱟᱫᱚ ᱩᱱᱠᱩ ᱜᱤᱫᱽᱨᱟᱹ ᱠᱚ ᱟᱹᱜᱩ ᱫᱚ ᱟᱹᱰᱤ ᱜᱮ ᱞᱟᱹᱠᱛᱤ ᱠᱟᱱ ᱛᱟᱵᱚᱱᱟ᱾ ᱴᱷᱤᱠ ᱜᱮᱭᱟ, ᱮᱠᱫᱚᱢ᱾ ᱟᱨ ᱡᱟᱦᱟᱸ ᱛᱤᱱᱟᱹᱜ ᱜᱮ ᱠᱟᱹᱢᱤ ᱛᱟᱦᱮᱱ, ᱠᱚᱢ ᱥᱮ ᱠᱚᱢ 1 ᱜᱷᱚᱱᱴᱟ ᱫᱚ ᱟᱴᱷᱣᱟᱨ ᱦᱤᱞᱳᱜ ᱫᱚ ᱮᱢ ᱫᱟᱲᱮᱜ ᱜᱮᱭᱟᱵᱚᱱ, ᱥᱮ ᱵᱟᱝ? ᱟᱨ ᱟᱵᱚᱣᱟᱜ ᱢᱟ ᱱᱚᱰᱮ ᱜᱮ ᱢᱮᱱᱟᱜ ᱛᱟᱵᱚᱱ, ᱟᱛᱳ ᱨᱮᱜᱮ ᱢᱮᱱᱟᱜ ᱛᱟᱵᱚᱱ ᱢᱟᱹᱡᱷᱤ ᱛᱷᱟᱱ᱾ ᱟᱫᱚ ᱚᱱᱟ ᱞᱟᱹᱜᱤᱫ ᱡᱚᱛᱚ ᱴᱷᱮᱱ ᱱᱮᱦᱚᱨ, ᱫᱟᱭᱟ ᱠᱟᱛᱮ ᱡᱚᱛᱚ ᱜᱚᱜᱚ ᱵᱟᱵᱟ ᱜᱤᱫᱽᱨᱟᱹ ᱮᱠᱫᱚᱢ ᱦᱮᱡ ᱠᱟᱛᱮ ᱱᱚᱰᱮ ᱥᱚᱢᱚᱭ ᱨᱮ ᱵᱚᱸᱜᱟ ᱵᱩᱨᱩᱜ ᱵᱚᱱ᱾ ᱟᱨ ᱚᱠᱟ ᱥᱚᱢᱚᱭ ᱫᱚᱦᱚᱭ ᱵᱚᱱ, ᱚᱱᱟ ᱥᱚᱢᱚᱭ ᱨᱮᱜᱮ ᱡᱚᱛᱚ ᱦᱚᱲ ᱥᱮᱴᱮᱨᱚᱜ ᱵᱚᱱ᱾ ᱵᱟᱠᱷᱟᱡ ᱵᱚᱸᱜᱟ ᱵᱩᱨᱩ ᱢᱟ ᱡᱟᱹᱥᱛᱤ ᱥᱚᱢᱚᱭ ᱵᱟᱝ ᱞᱟᱜᱟᱜ, ᱤᱠᱟᱹ ᱦᱤᱡᱩᱜ ᱨᱮᱜᱮ ᱟᱭᱢᱟ ᱥᱚᱢᱚᱭ ᱞᱟᱜᱟᱜ ᱠᱟᱱ᱾ ᱚᱱᱟ ᱞᱟᱹᱜᱤᱫ ᱱᱮᱦᱚᱨᱚᱜ ᱟᱹᱧ ᱠᱤ ᱮᱠᱫᱚᱢ ᱟᱹᱰᱤ ᱥᱮᱛᱟᱜ ᱢᱤᱫᱴᱮᱱ ᱥᱚᱢᱚᱭ ᱫᱚᱦᱚ ᱠᱟᱜ ᱵᱚᱱ, ᱟᱨ ᱚᱱᱟ ᱥᱚᱢᱚᱭ ᱨᱮᱜᱮ ᱡᱚᱛᱚ ᱜᱚᱜᱚ ᱵᱟᱵᱟ ᱡᱚᱛᱚ ᱜᱤᱫᱽᱨᱟᱹ ᱠᱚ ᱦᱤᱡᱩᱜ ᱵᱚᱱ᱾ ᱟᱨ ᱱᱚᱝᱠᱟ ᱜᱮ ᱵᱚᱸᱜᱟ ᱤᱫᱤ ᱵᱚᱱ᱾ ᱟᱨ ᱚᱠᱟ ᱯᱚᱭᱥᱟ, ᱚᱱᱟ ᱪᱟᱸᱫᱟ ᱯᱚᱭᱥᱟ ᱨᱟᱠᱟᱵ ᱠᱟᱱ ᱛᱟᱵᱚᱱ, ᱟᱫᱚ ᱱᱚᱰᱮ ᱟᱵᱚ ᱛᱟᱞᱟ ᱨᱮᱜᱮ ᱡᱟᱦᱟᱸᱭ ᱢᱤᱫ ᱦᱚᱲ ᱚᱱᱟ ᱫᱚ ᱦᱤᱥᱟᱹᱵ ᱠᱤᱛᱟᱹᱵ ᱫᱚ ᱫᱚᱦᱚᱭ ᱛᱟᱵᱚᱱᱟ ᱠᱚ᱾ ᱟᱨ ᱚᱱᱟ ᱯᱚᱭᱥᱟ ᱫᱚ ᱟᱵᱚᱣᱟᱜ ᱵᱚᱸᱜᱟ ᱵᱩᱨᱩ ᱭᱟ ᱢᱚᱡᱽ ᱠᱟᱹᱢᱤ ᱨᱮᱜᱮ ᱚᱱᱟ ᱫᱚ ᱞᱟᱜᱟᱣ ᱵᱚᱱ᱾ ᱟᱨ ᱚᱞ ᱤᱫᱤᱭᱟᱵᱚᱱ ᱚᱱᱟ ᱯᱚᱭᱥᱟ ᱫᱚ ᱛᱤᱱᱟᱹᱜ ᱪᱟᱸᱫᱟ ᱛᱮᱦᱮᱧ ᱫᱟᱱ ᱮᱢ ᱱᱟᱵᱚᱱ, ᱚᱱᱟ ᱫᱚ ᱚᱞ ᱤᱫᱤᱭᱟᱵᱚᱱ᱾ ᱟᱨ ᱚᱱᱟ ᱯᱚᱭᱥᱟ ᱛᱮ ᱫᱟᱭᱟ ᱠᱟᱛᱮ ᱦᱟᱺᱰᱤ ᱯᱟᱹᱨᱣᱟᱹ ᱫᱚ ᱵᱟᱵᱚᱱ ᱧᱩᱭᱟ᱾ ᱚᱱᱟ ᱫᱚ ᱢᱚᱡᱽ ᱠᱟᱹᱢᱤ ᱞᱟᱹᱜᱤᱫ ᱟᱵᱚᱣᱟᱜ ᱢᱟᱹᱡᱷᱤ ᱛᱷᱟᱱ ᱨᱮ ᱭᱟ ᱵᱚᱸᱜᱟ ᱵᱩᱨᱩ ᱴᱷᱮᱡ ᱡᱟᱦᱟᱸ ᱴᱷᱮᱡ ᱞᱟᱜᱟᱜ, ᱚᱱᱠᱟ ᱞᱟᱹᱜᱤᱫ ᱜᱮ ᱱᱚᱣᱟ ᱤᱭᱟᱹ ᱞᱟᱜᱟᱣ ᱵᱚᱱ᱾ ᱴᱷᱤᱠ ᱜᱮᱭᱟ? ᱛᱚᱵᱮ ᱢᱚᱡᱽ ᱜᱮ ᱛᱚ ᱟᱹᱭᱠᱟᱹᱣ ᱠᱮᱫᱟ ᱵᱚᱱ ᱡᱚᱛᱚ ᱦᱚᱲ? ᱛᱚᱵᱮ ᱮᱠᱫᱚᱢ ᱡᱚᱛᱚ ᱦᱚᱲ ᱡᱟ ᱟᱴᱷᱣᱟᱨ ᱥᱚᱢᱚᱭ ᱨᱮ ᱦᱮᱡ ᱠᱟᱛᱮ ᱵᱚᱸᱜᱟ ᱵᱩᱨᱩᱭ ᱵᱚᱱ᱾ ᱢᱟ ᱦᱟᱸᱜ ᱱᱚᱰᱮ᱾ ᱟᱪᱪᱷᱟ, ᱛᱤᱦᱤᱧ ᱵᱚᱸᱜᱟ ᱵᱩᱨᱩ ᱨᱮ ᱛᱤᱱᱟᱹᱜ ᱴᱟᱠᱟ ᱨᱟᱠᱟᱵ ᱮᱱ ᱛᱟᱵᱚᱱᱟ ᱫᱟᱱ ᱯᱟᱛᱮ? ᱛᱤᱦᱤᱧ 228 ᱴᱟᱠᱟ ᱦᱩᱭᱮᱱ ᱛᱟᱵᱚᱱᱟ᱾ ᱢᱟ ᱞᱟᱹᱭ ᱟᱠᱚ ᱢᱮ ᱡᱚᱛᱚ ᱦᱚᱲ᱾ ᱛᱤᱦᱤᱧᱟᱜ ᱵᱚᱸᱜᱟ ᱵᱩᱨᱩ ᱨᱮᱭᱟᱜ ᱫᱟᱱ ᱯᱚᱭᱥᱟ ᱦᱩᱭᱮᱱ ᱛᱟᱵᱚᱱᱟ 228 ᱴᱟᱠᱟ᱾ ᱦᱮᱸ᱾ 88 ᱴᱟᱠᱟ ᱵᱟᱝ? 28 ᱴᱟᱠᱟ᱾ 228 ᱴᱟᱠᱟ᱾ ᱚᱱᱮ ᱚᱱᱠᱟ ᱡᱟ ᱟᱴᱷᱣᱟᱨ ᱜᱮ ᱫᱟᱱ ᱨᱮ ᱟᱹᱜᱩᱭ ᱵᱚᱱ ᱟᱨ ᱯᱚᱭᱥᱟ ᱡᱟ ᱛᱤᱱᱟᱹᱜ ᱫᱟᱲᱮᱭᱟᱜ ᱵᱚᱱ ᱮᱢᱚᱜ ᱟᱵᱚᱱ᱾ ᱟᱨ ᱱᱚᱣᱟ ᱯᱚᱭᱥᱟ ᱫᱚ ᱟᱵᱚᱣᱟᱜ ᱡᱟᱢᱟᱜ ᱛᱟᱵᱚᱱᱟ ᱟᱨ ᱱᱚᱣᱟ ᱵᱚᱸᱜᱟ ᱵᱩᱨᱩ ᱱᱚᱣᱟ ᱠᱚ ᱠᱟᱹᱢᱤ ᱨᱮᱜᱮ ᱞᱟᱜᱟᱜ ᱛᱟᱵᱚᱱᱟ᱾ ᱟᱫᱚ ᱱᱚᱣᱟ ᱛᱮᱫᱚ ᱦᱟᱺᱰᱤ ᱯᱟᱹᱨᱣᱟᱹ ᱠᱚᱫᱚ ᱵᱟᱵᱚᱱ ᱧᱩᱭᱟᱵᱚᱱ᱾ ᱴᱷᱤᱠ ᱜᱮᱭᱟ᱾ ᱦᱮᱸ, ᱛᱷᱚᱲᱟ ᱨᱤᱯᱮᱭᱟᱨᱤᱝ ᱦᱩᱭᱩᱜ ᱛᱟᱵᱚᱱᱟ᱾ ᱦᱮᱸ, ᱫᱷᱚᱨᱚᱢ ᱫᱩᱣᱟᱹᱨ ᱨᱮ, ᱦᱮᱸ, ᱞᱟᱜᱟᱣᱟ᱾ ᱦᱮᱸ, ᱟᱭᱢᱟ ᱥᱟᱨᱦᱟᱣ᱾